ᱢᱤᱫ ᱦᱚᱲ ᱴᱷᱮᱱ ᱡᱩᱫᱤ 1 ᱴᱟᱠᱟ ᱠᱟᱛᱮ ᱦᱟᱛᱟᱣ ᱠᱷᱟᱡ, ᱛᱟᱦᱞᱮ ᱩᱱᱤᱭᱟᱜ ᱫᱚ ᱟᱹᱰᱤ ᱞᱟᱹᱴᱩ ᱯᱷᱟᱨᱟᱠ ᱯᱟᱲᱟᱜ ᱛᱟᱭᱟ᱾ ᱱᱤᱭᱟᱹ ᱠᱟᱛᱷᱟ ᱵᱚ ᱵᱩᱡᱷᱟᱹᱣ ᱢᱟ᱾ ᱟᱢ 1 ᱴᱟᱠᱟᱢ ᱮᱢᱟᱭᱟ, ᱱᱤᱭᱟᱹ ᱫᱚ ᱢᱟᱱᱮ ᱠᱚᱢ ᱵᱟᱛ ᱠᱟᱱᱟ᱾ ᱱᱤᱭᱟᱹ ᱫᱚ ᱟᱢ 1 ᱴᱟᱠᱟᱢ ᱮᱢᱟᱭᱟ, 2 ᱴᱟᱠᱟᱢ ᱮᱢᱟᱭᱟ, ᱟᱢ ᱴᱷᱮᱱ ᱫᱚ ᱠᱟᱹᱴᱤᱡ ᱛᱟᱞᱟᱝ ᱴᱷᱮᱞᱟ ᱠᱟᱱᱟ᱾ ᱠᱤᱱᱛᱩ ᱦᱟᱨ ᱟᱫᱢᱤ ᱴᱷᱮᱱ ᱠᱷᱚᱱᱟᱜ ᱡᱩᱫᱤ 1 ᱴᱟᱠᱟ 2 ᱴᱟᱠᱟ ᱠᱟᱛᱮ ᱠᱚᱠᱚᱭ ᱠᱷᱟᱡ, ᱛᱟᱦᱞᱮ ᱩᱱᱤᱭᱟᱜ ᱴᱟᱠᱟ ᱛᱤᱱᱟᱹᱜ ᱦᱩᱭᱩᱜ ᱠᱟᱱ ᱛᱟᱭᱟ, ᱟᱯᱮ ᱯᱮ ᱦᱩᱫᱤᱥ ᱫᱟᱲᱮᱭᱟᱜ ᱠᱟᱱ ᱜᱮᱭᱟ? ᱞᱟᱠᱷ ᱞᱟᱠᱷ ᱴᱟᱠᱟ ᱦᱩᱭᱩᱜ ᱠᱟᱱ ᱛᱟᱭᱟ, 2 ᱞᱟᱠᱷ 3 ᱞᱟᱠᱷ ᱦᱩᱭᱩᱜ ᱠᱟᱱ ᱛᱟᱭᱟ᱾ ᱛᱚ ᱱᱤᱭᱟᱹ ᱠᱚ ᱟᱵᱚ ᱵᱚ ᱵᱩᱡᱷᱟᱹᱣ ᱢᱟ ᱠᱟᱹᱴᱤᱡ ᱪᱟᱞᱟᱝ᱾ ᱩᱱᱠᱩ ᱦᱚᱲ ᱜᱮᱠᱚ ᱯᱩᱨᱟᱹ ᱠᱚ ᱥᱟᱯᱳᱨᱴ ᱟᱭ ᱠᱟᱱᱟ᱾ ᱵᱷᱟᱭ ᱥᱟᱦᱟᱵ, ᱥᱩᱫᱷᱩ ᱩᱱᱤ ᱥᱟᱯᱳᱨᱴ ᱢᱚᱛᱚ ᱫᱚ ᱵᱟᱝ ᱦᱩᱭᱩᱜᱼᱟ, ᱥᱩᱫᱷᱩ ᱚᱱᱟ ᱠᱚ ᱧᱮᱞ ᱢᱚᱛᱚ ᱫᱚ ᱵᱟᱝ ᱦᱩᱭᱩᱜ ᱛᱟᱵᱚᱱᱟ ᱟᱵᱚᱣᱟᱜ ᱫᱚ, ᱴᱷᱤᱠ ᱜᱮᱭᱟ? ᱟᱵᱚ ᱨᱤᱭᱮᱞᱤᱴᱤ ᱪᱮᱫ ᱠᱟᱱᱟ ᱚᱱᱟ ᱧᱮᱞ ᱦᱩᱭᱩᱜ ᱛᱟᱵᱚᱱᱟ᱾ ᱦᱮᱸᱫᱮ ᱛᱟᱹᱨᱩᱵ ᱜᱚᱝᱠᱮ, ᱟᱵᱮᱱᱟᱜ ᱥᱟᱯᱳᱨᱴ ᱛᱮᱫᱚ ᱪᱮᱫ ᱚᱥᱩᱵᱤᱫᱷᱟ ᱢᱮᱱᱟᱜ ᱛᱟᱵᱮᱱᱟ? ᱥᱟᱱᱛᱟᱲ ᱠᱚ ᱥᱟᱯᱳᱨᱴ ᱟᱭ ᱠᱟᱱᱟ᱾ ᱡᱚᱠᱷᱚᱱ ᱟᱞᱞᱩ ᱚᱨᱡᱩᱱ, ᱥᱟᱦᱨᱩᱠᱷ ᱠᱷᱟᱱ, ᱥᱟᱞᱢᱟᱱ ᱠᱷᱟᱱ, ᱫᱮᱵᱽᱡᱤᱛ, ᱢᱟᱨᱟᱝ ᱢᱟᱨᱟᱝ ᱥᱮᱞᱤᱵᱨᱤᱴᱤ ᱯᱟᱨᱥᱮᱱ ᱠᱚ ᱥᱟᱯᱳᱨᱴ ᱮᱫ ᱠᱚᱣᱟ, ᱛᱚᱠᱷᱚᱱ ᱫᱚ ᱟᱢ ᱵᱮᱱ ᱞᱟᱹᱭᱮᱫ ᱫᱚ ᱡᱮ ᱱᱩᱠᱩ ᱪᱮᱫᱟᱜ ᱯᱮ ᱥᱟᱯᱳᱨᱴ ᱮᱫ ᱠᱚᱣᱟ? ᱡᱚᱠᱷᱚᱱ ᱥᱟᱱᱛᱟᱲ ᱚᱱᱠᱟ ᱞᱮᱠᱟ ᱩᱱᱱᱚᱛᱤ ᱠᱚᱨᱟᱣ ᱫᱟᱭ, ᱛᱚ ᱥᱟᱯᱳᱨᱴ ᱫᱚ ᱞᱟᱹᱠᱛᱤ ᱢᱮᱱᱟᱜᱼᱟ ᱛᱚ᱾ ᱛᱚ ᱩᱱᱤ ᱞᱮᱠᱟ ᱵᱮᱱᱟᱜ ᱞᱟᱹᱠᱛᱤ ᱢᱮᱱᱟᱜ ᱛᱟᱵᱚᱱᱟ᱾ ᱥᱟᱹᱫᱷᱩ ᱢᱟᱨᱟᱱᱰᱤ ᱨᱮᱱ ᱯᱷᱮᱱ ᱯᱷᱚᱞᱳᱣᱟᱨ ᱫᱚ ᱟᱹᱰᱤ ᱡᱟᱹᱥᱛᱤ ᱢᱮᱱᱟᱜ ᱠᱚᱣᱟ᱾ ᱡᱟᱦᱟᱸ ᱛᱤᱱᱟᱹᱜ ᱟᱵᱚᱣᱟᱜ ᱤᱱᱰᱟᱥᱴᱨᱤ ᱨᱮ ᱦᱤᱨᱳ ᱦᱤᱨᱳᱭᱤᱱ ᱠᱚ ᱢᱮᱱᱟᱜ ᱠᱚᱣᱟ, ᱩᱱᱠᱩ ᱠᱷᱚᱱᱟᱜ ᱦᱚᱸ ᱧᱮᱞ ᱧᱟᱢᱚᱜ ᱠᱟᱱᱟ ᱟᱹᱰᱤ ᱡᱟᱹᱥᱛᱤ ᱜᱮ ᱥᱟᱹᱫᱷᱩ ᱢᱟᱨᱟᱱᱰᱤ ᱨᱮᱱ ᱫᱚ ᱯᱷᱮᱱ ᱯᱷᱚᱞᱳᱣᱟᱨ ᱢᱮᱱᱟᱜ ᱠᱚᱣᱟ ᱰᱷᱮᱨ ᱜᱮ᱾ ᱠᱤᱱᱛᱩ ᱟᱵᱚᱨᱮᱱ ᱦᱤᱨᱳ ᱦᱤᱨᱳᱭᱤᱱ ᱩᱱᱠᱩ ᱠᱚᱨᱮᱱ ᱦᱚᱸ ᱯᱷᱮᱱ ᱯᱷᱚᱞᱳᱣᱟᱨ ᱫᱚ ᱢᱮᱱᱟᱜ ᱠᱚᱣᱟ ᱡᱟᱹᱥᱛᱤ ᱜᱮ, ᱠᱤᱱᱛᱩ ᱟᱵᱚ ᱥᱟᱹᱫᱷᱩ ᱢᱟᱨᱟᱱᱰᱤ ᱨᱮᱱ ᱦᱚᱸ ᱯᱷᱮᱱ ᱯᱷᱚᱞᱳᱣᱟᱨ ᱫᱚ ᱡᱟᱹᱥᱛᱤ ᱜᱮᱭᱟ ᱠᱚ᱾ ᱛᱚ ᱱᱚᱣᱟ ᱫᱚ ᱦᱩᱭ ᱞᱟᱹᱠᱛᱤ ᱠᱟᱱᱟ᱾ ᱛᱚ ᱩᱱᱤ ᱞᱮᱠᱟ ᱵᱮᱱᱟᱜ ᱞᱟᱹᱠᱛᱤ ᱢᱮᱱᱟᱜ ᱛᱟᱵᱚᱱᱟ ᱟᱵᱚᱣᱟᱜ ᱦᱚᱸ, ᱡᱟᱦᱟᱸᱭ ᱠᱚ ᱯᱷᱩᱴᱵᱚᱞ ᱵᱚᱱ ᱠᱷᱮᱞᱳᱜ ᱠᱟᱱ, ᱦᱮᱸ ᱥᱮ᱾ ᱪᱚᱞᱚ᱾ ᱟᱯᱮ ᱯᱮ ᱵᱩᱡᱷᱟᱹᱣ ᱧᱟᱢ ᱢᱟ᱾ ᱟᱵᱚ ᱱᱤᱭᱟᱹ ᱠᱷᱚᱱ ᱟᱨ ᱛᱤᱱᱟᱹᱜ ᱥᱟᱯᱳᱨᱴ ᱵᱚ ᱮᱢᱟ ᱠᱚᱣᱟ ᱵᱷᱟᱭ ᱥᱮᱞᱤᱵᱨᱤᱴᱤ, ᱢᱟ ᱞᱟᱹᱭ ᱯᱮ᱾ ᱟᱨ ᱩᱱᱠᱩᱣᱟᱜ ᱵᱷᱤᱰᱤᱭᱳ ᱵᱚ ᱧᱮᱞᱮᱫ ᱠᱟᱱ ᱛᱟᱵᱚᱱᱟ, ᱧᱮᱞᱮᱫ ᱠᱟᱱ ᱛᱟᱠᱚ ᱵᱚ, ᱵᱷᱤᱰᱤᱭᱳ ᱵᱚ ᱞᱟᱭᱤᱠ ᱠᱟᱜ ᱠᱟᱱᱟ, ᱩᱱᱠᱩᱣᱟᱜ ᱵᱷᱤᱰᱤᱭᱳ ᱵᱚ ᱥᱮᱭᱟᱨ ᱠᱟᱜ ᱠᱟᱱᱟ, ᱩᱱᱠᱩᱣᱟᱜ ᱵᱷᱤᱰᱤᱭᱳ ᱵᱚ ᱥᱟᱵᱥᱠᱨᱟᱭᱤᱵ ᱠᱟᱜ ᱠᱟᱱᱟ ᱵᱚ, ᱫᱚᱦᱚ ᱠᱟᱜ ᱠᱟᱱᱟ ᱵᱚ, ᱱᱤᱭᱟᱹ ᱠᱷᱚᱱ ᱟᱨ ᱪᱮᱫ ᱦᱮᱞᱯ ᱪᱟᱹᱦᱤᱭᱮ ᱢᱟᱥᱮ? ᱪᱮᱫ ᱟᱨ ᱠᱷᱚᱡᱚᱜ ᱠᱟᱱᱟ ᱠᱚ ᱩᱱᱠᱩ? ᱛᱚ ᱱᱤᱭᱟᱹ ᱠᱚ ᱠᱟᱛᱷᱟ ᱟᱵᱚ ᱵᱚ ᱵᱩᱡᱷᱟᱹᱣ ᱢᱟ᱾ ᱩᱱ ᱞᱟᱹᱴᱩ ᱥᱮᱞᱤᱵᱨᱤᱴᱤ ᱦᱚᱲ ᱫᱚ ᱟᱢ 1 ᱴᱟᱠᱟᱢ ᱮᱢᱟᱭᱟ, ᱟᱢ 1 ᱴᱟᱠᱟᱢ ᱮᱢᱟᱭᱟ, ᱟᱢᱟᱜ ᱫᱚ ᱠᱳᱭ ᱯᱷᱟᱨᱟᱠ ᱵᱟᱝ ᱯᱟᱲᱟᱜ ᱛᱟᱢᱟ᱾ ᱠᱤᱱᱛᱩ ᱢᱤᱫ ᱦᱚᱲ ᱴᱷᱮᱱ ᱡᱩᱫᱤ 1 ᱴᱟᱠᱟ ᱠᱟᱛᱮ ᱦᱟᱛᱟᱣ ᱠᱷᱟᱡ, ᱛᱟᱦᱞᱮ ᱩᱱᱤᱭᱟᱜ ᱫᱚ ᱟᱹᱰᱤ ᱞᱟᱹᱴᱩ ᱯᱷᱟᱨᱟᱠ ᱯᱟᱲᱟᱜ ᱛᱟᱭᱟ᱾ ᱱᱤᱭᱟᱹ ᱠᱟᱛᱷᱟ᱾ ᱥᱮᱞᱤᱵᱨᱤᱴᱤ ᱯᱟᱨᱥᱮᱱ ᱫᱚ ᱞᱟᱹᱭ ᱫᱚ ᱵᱟᱝ ᱜᱟᱱᱚᱜᱼᱟ ᱱᱤᱛᱚᱜ ᱫᱷᱟᱹᱵᱤᱡ᱾ ᱠᱟᱨᱚᱱ ᱫᱚ ᱦᱩᱭᱩᱜ ᱠᱟᱱᱟ, ᱟᱠᱚᱣᱟᱜ ᱚᱲᱟᱜ ᱫᱩᱣᱟᱹᱨ ᱫᱚᱵᱚᱱ ᱧᱮᱞ ᱟᱠᱟᱫ ᱜᱮᱭᱟ, ᱩᱱᱟᱹᱜ ᱦᱟᱭᱯᱷᱟᱭ ᱫᱚ ᱵᱟᱝ ᱠᱟᱱ ᱛᱟᱹᱠᱤᱱᱟ, ᱟᱨ ᱟᱠᱚᱨᱮᱱ ᱯᱷᱮᱢᱤᱞᱤ ᱦᱚᱸ ᱩᱱᱟᱹᱜ ᱦᱟᱭᱯᱷᱟᱭ ᱫᱚ ᱵᱟᱝ ᱠᱟᱱᱟ ᱠᱚ᱾ ᱱᱤᱛᱚᱜ ᱱᱚᱜᱼᱚᱭ ᱥᱴᱟᱨᱴᱤᱝ ᱠᱟᱱ ᱛᱟᱭᱟ ᱟᱭᱟᱜ ᱯᱷᱤᱭᱩᱪᱟᱨ, ᱵᱮᱴᱟᱨ ᱯᱷᱤᱭᱩᱪᱟᱨ ᱵᱮᱱᱟᱣ ᱞᱟᱜᱟᱫᱚᱜ ᱠᱟᱱᱟᱭ, ᱩᱱ ᱥᱚᱢᱚᱭ ᱜᱮ ᱟᱨᱚ ᱛᱟᱭᱚᱢ ᱨᱮ ᱡᱩᱫᱤ ᱵᱚᱱ ᱚᱨ ᱟᱬᱜᱚᱭᱮᱭᱟ, ᱛᱟᱦᱚᱞᱮ ᱛᱚ ᱩᱱᱤᱭᱟᱜ ᱩᱱᱱᱚᱛᱤ ᱫᱚ ᱵᱟᱝ ᱦᱩᱭᱩᱜ ᱛᱟᱭᱟ᱾ ᱠᱟᱹᱴᱤᱡ ᱩᱱᱱᱚᱛᱤ ᱦᱩᱭ ᱞᱟᱦᱟ ᱨᱮᱜᱮ ᱟᱵᱚ ᱡᱩᱫᱤ ᱵᱚᱱ ᱞᱟᱹᱭᱟ ᱡᱮ ᱥᱮᱞᱤᱵᱨᱤᱴᱤ ᱯᱟᱨᱥᱮᱱ ᱠᱟᱱᱟᱭ, ᱵᱚᱦᱩᱛ ᱠᱤᱪᱷᱩᱭ ᱠᱚᱨᱟᱣ ᱠᱟᱫᱟ, ᱪᱮᱫᱟᱜ ᱵᱚᱱ ᱥᱟᱦᱟᱡᱽᱡᱚᱭᱮᱭᱟ ᱱᱩᱭ ᱫᱚ? ᱛᱟᱦᱚᱞᱮ ᱛᱚ ᱪᱮᱛᱟᱱ ᱥᱮᱫ ᱵᱟᱭ ᱨᱟᱠᱟᱵ ᱫᱟᱲᱮᱭᱟᱜᱼᱟ᱾ ᱛᱚ ᱱᱚᱰᱮ ᱟᱵᱚ ᱜᱚᱲᱚᱣᱟᱭ ᱞᱟᱹᱠᱛᱤ ᱢᱮᱱᱟᱜᱼᱟ, ᱥᱟᱦᱟᱡᱽᱡᱚ ᱞᱟᱹᱠᱛᱤ ᱢᱮᱱᱟᱜᱼᱟ, ᱪᱮᱛᱟᱱ ᱥᱮᱫ ᱡᱟᱛᱮ ᱨᱟᱠᱟᱵ ᱢᱟ᱾ ᱪᱚᱞᱚ᱾ ᱠᱟᱛᱷᱟ ᱵᱚ ᱵᱩᱡᱷᱟᱹᱣ ᱢᱟ᱾ ᱟᱢ 1 ᱴᱟᱠᱟᱢ ᱮᱢᱟᱭᱟ, ᱱᱤᱭᱟᱹ ᱫᱚ ᱢᱟᱱᱮ ᱠᱚᱢ ᱵᱟᱛ ᱠᱟᱱᱟ, ᱱᱤᱭᱟᱹ ᱫᱚ ᱟᱢ 1 ᱴᱟᱠᱟᱢ ᱮᱢᱟᱭᱟ, 2 ᱴᱟᱠᱟᱢ ᱮᱢᱟᱭᱟ, ᱟᱢ ᱴᱷᱮᱱ ᱫᱚ ᱠᱟᱹᱴᱤᱡ ᱛᱟᱞᱟᱝ ᱠᱷᱮᱞᱟ ᱠᱟᱱᱟ᱾ ᱠᱤᱱᱛᱩ ᱦᱟᱨ ᱟᱫᱢᱤ ᱴᱷᱮᱱ ᱠᱷᱚᱱ ᱡᱩᱫᱤ 1 ᱴᱟᱠᱟ 2 ᱴᱟᱠᱟ ᱠᱟᱛᱮ ᱠᱚᱠᱚᱭ ᱠᱷᱟᱡ, ᱛᱟᱦᱚᱞᱮ ᱩᱱᱤᱭᱟᱜ ᱴᱷᱤᱠ ᱴᱟᱠᱟ ᱛᱤᱱᱟᱹᱜ ᱦᱩᱭᱩᱜ ᱠᱟᱱ ᱛᱟᱭᱟ, ᱟᱯᱮ ᱯᱮ ᱦᱩᱫᱤᱥ ᱫᱟᱲᱮᱭᱟᱜ ᱠᱟᱱ ᱜᱮᱭᱟ? ᱞᱟᱠᱷ ᱞᱟᱠᱷ ᱴᱟᱠᱟ ᱦᱩᱭᱩᱜ ᱠᱟᱱ ᱛᱟᱭᱟ, 2 ᱞᱟᱠᱷ 3 ᱞᱟᱠᱷ ᱦᱩᱭᱩᱜ ᱠᱟᱱ ᱛᱟᱭᱟ᱾ ᱛᱚ ᱱᱤᱭᱟᱹ ᱠᱚ ᱟᱵᱚ ᱵᱚ ᱵᱩᱡᱷᱟᱹᱣ᱾ ᱦᱮᱸᱫᱮ ᱛᱟᱹᱨᱩᱵ ᱜᱚᱝᱠᱮ ᱛᱟᱹᱠᱤᱱᱟᱜ ᱫᱚ ᱱᱚᱣᱟ ᱜᱮ ᱥᱚᱢᱚᱥᱥᱟ ᱛᱟᱹᱠᱤᱱ, ᱡᱮ ᱩᱱᱟᱹᱜ ᱴᱟᱠᱟ ᱦᱩᱭᱩᱜ ᱠᱟᱱ ᱛᱟᱭᱟ, 1 ᱴᱟᱠᱟ 2 ᱴᱟᱠᱟ ᱮᱢ ᱠᱟᱛᱮᱫ 1 ᱞᱟᱠᱷ 2 ᱞᱟᱠᱷ ᱦᱩᱭᱩᱜ ᱠᱟᱱ ᱛᱟᱭᱟ, ᱚᱱᱟ ᱠᱚᱫᱚ ᱦᱩᱭ ᱞᱟᱹᱠᱛᱤ ᱵᱟᱝ ᱛᱟᱦᱮᱸ ᱠᱟᱱᱟ᱾ ᱩᱱᱟᱹᱜ ᱴᱟᱠᱟ ᱦᱩᱭᱩᱜ ᱠᱟᱱ ᱛᱟᱭᱟ, ᱩᱱᱟᱹᱜ ᱮ ᱠᱟᱢᱟᱣ ᱫᱟ ᱦᱟᱱᱛᱮ ᱥᱳᱥᱟᱞ ᱢᱤᱰᱤᱭᱟ ᱠᱷᱚᱱ, ᱯᱷᱩᱴᱵᱚᱞ ᱠᱷᱮᱞ ᱠᱷᱚᱱ, ᱟᱨᱚ ᱱᱚᱛᱮ ᱟᱡᱨᱮᱱ ᱯᱷᱮᱱ ᱯᱷᱚᱞᱳᱣᱟᱨ ᱴᱷᱮᱱ ᱠᱷᱚᱱᱟᱜ ᱦᱚᱸᱭ ᱠᱟᱢᱟᱣ ᱫᱟ, ᱱᱚᱣᱟ ᱠᱚᱫᱚ ᱦᱩᱭ ᱞᱟᱹᱠᱛᱤ ᱵᱟᱝ ᱠᱟᱱ ᱛᱟᱭᱟ ᱟᱹᱠᱤᱱᱟᱜ ᱦᱤᱥᱟᱹᱵ ᱛᱮᱫᱚ᱾ ᱠᱤᱱᱛᱩ ᱱᱚᱰᱮ ᱫᱚ ᱟᱵᱚ ᱫᱚ ᱫᱩᱞᱟᱹᱲ ᱛᱮᱵᱚᱱ ᱮᱢᱟᱭ ᱠᱟᱱᱟ ᱴᱟᱠᱟ ᱯᱚᱭᱥᱟ ᱱᱚᱰᱮ ᱫᱚ᱾ ᱞᱟᱠᱷ ᱞᱟᱠᱷ ᱴᱟᱠᱟ ᱦᱩᱭᱩᱜ ᱠᱟᱱ ᱛᱟᱭᱟ, 2 ᱞᱟᱠᱷ 3 ᱞᱟᱠᱷ ᱦᱩᱭᱩᱜ ᱠᱟᱱ ᱛᱟᱭᱟ᱾ ᱛᱚ ᱱᱤᱭᱟᱹ ᱠᱚ ᱟᱵᱚ ᱵᱚ ᱵᱩᱡᱷᱟᱹᱣ ᱢᱟ ᱠᱟᱹᱴᱤᱡ ᱪᱟᱞᱟᱝ, ᱴᱷᱤᱠ ᱜᱮᱭᱟ? ᱩᱱᱟᱹᱜ ᱟᱞᱚ ᱵᱚ ᱯᱟᱜᱚᱞᱚᱜ ᱢᱟ ᱱᱤᱭᱟᱹ ᱯᱷᱩᱴᱵᱚᱞ ᱠᱷᱮᱞ ᱟᱢᱮ᱾ ᱢᱟᱱᱮ ᱪᱮᱫ ᱞᱮᱠᱟᱱ ᱦᱚᱲ ᱢᱮᱱᱟᱜ ᱠᱚ ᱛᱟᱵᱚᱱᱟ, 1 ᱴᱟᱠᱟᱢ ᱮᱢᱟᱭᱟ, 2 ᱴᱟᱠᱟᱢ ᱮᱢᱟᱭᱟ, ᱚᱱᱟ ᱛᱮᱜᱮ ᱟᱹᱰᱤ ᱜᱟᱱ ᱴᱟᱠᱟ ᱦᱩᱭᱩᱜ ᱛᱟᱭᱟ᱾ ᱟᱢ ᱴᱷᱮᱱ ᱫᱚ ᱥᱟᱢᱟᱱᱱᱚ ᱴᱟᱠᱟ ᱠᱟᱱᱟ, ᱠᱤᱱᱛᱩ ᱩᱱᱤ ᱡᱟᱦᱟᱸᱢ ᱮᱢᱟᱭ ᱠᱟᱱ, ᱩᱱᱤ ᱴᱷᱮᱱ ᱫᱚ ᱵᱚᱦᱩᱛ ᱴᱟᱠᱟ ᱚᱱᱟᱜᱮ᱾ ᱛᱚ ᱱᱚᱰᱮ ᱫᱚ ᱚᱥᱩᱵᱤᱫᱷᱟ ᱨᱮᱱᱟᱜ ᱪᱮᱫ ᱠᱟᱱᱟ? ᱟᱡ ᱡᱚᱠᱷᱚᱱᱮ ᱠᱷᱚᱭ ᱠᱟᱫᱟ, ᱮᱢ ᱞᱟᱹᱠᱛᱤ ᱢᱮᱱᱟᱜ ᱥᱮ ᱵᱟᱹᱱᱩᱜᱼᱟ, ᱚᱱᱟ ᱫᱚ ᱫᱤᱥᱚᱢ ᱦᱚᱲ ᱠᱚ ᱵᱩᱡᱟ᱾ ᱚᱠᱚᱭ ᱠᱚ ᱵᱷᱟᱜᱮᱣᱟᱭᱟ ᱥᱟᱹᱫᱷᱩ ᱢᱟᱨᱟᱱᱰᱤ ᱟᱨ ᱚᱠᱚᱭ ᱟᱡ ᱨᱮᱱ ᱵᱷᱟᱞᱮ ᱯᱷᱮᱱ ᱯᱷᱚᱞᱳᱣᱟᱨ ᱠᱟᱱ ᱛᱟᱭᱟ ᱠᱚ, ᱩᱱᱠᱩ ᱠᱚᱜᱮ ᱠᱚ ᱮᱢᱟᱭᱟ᱾ ᱛᱟᱦᱚᱞᱮ ᱱᱚᱰᱮ 1 ᱴᱟᱠᱟ 2 ᱴᱟᱠᱟ ᱚᱱᱟ ᱧᱮᱞ ᱠᱟᱛᱮ ᱠᱳᱱᱳ ᱞᱟᱵᱷ ᱫᱚ ᱵᱟᱹᱱᱩᱜᱼᱟ᱾ ᱥᱟᱦᱟᱡᱽᱡᱚ ᱨᱮᱱᱟᱜ ᱢᱚᱱ ᱛᱟᱦᱮᱸ ᱞᱮᱱᱠᱷᱟᱱ ᱫᱚ ᱡᱷᱚᱛᱚ ᱦᱚᱲ ᱜᱮᱢ ᱥᱟᱦᱟᱡᱽᱡᱚᱭᱟ, ᱥᱮᱞᱤᱵᱨᱤᱴᱤ ᱯᱟᱨᱥᱮᱱ ᱦᱩᱭᱩᱜ, ᱥᱟᱫᱷᱟᱨᱚᱱ ᱢᱟᱱᱩᱥ ᱦᱩᱭᱩᱜ, ᱡᱷᱚᱛᱚ ᱦᱚᱲᱟᱜ ᱜᱮ ᱥᱚᱢᱚᱥᱥᱟ ᱫᱚ ᱢᱮᱱᱟᱜᱼᱟ᱾ ᱡᱟᱦᱟᱸᱭ ᱥᱮᱞᱤᱵᱨᱤᱴᱤ ᱯᱟᱨᱥᱮᱱ ᱠᱟᱱᱟᱭ, ᱩᱱᱤᱭᱟᱜ ᱜᱮ ᱥᱚᱢᱚᱥᱥᱟ ᱵᱟᱹᱱᱩᱜᱼᱟ? ᱡᱷᱚᱛᱚ ᱦᱚᱲᱟᱜ ᱜᱮ ᱥᱚᱢᱚᱥᱥᱟ ᱢᱟ ᱢᱮᱱᱟᱜᱼᱟ, ᱠᱤᱱᱛᱩ ᱥᱟᱦᱟᱡᱽᱡᱚ ᱞᱟᱹᱠᱛᱤ ᱢᱮᱱᱟᱜᱼᱟ ᱥᱟᱱᱟᱢ ᱦᱚᱲᱟᱜ ᱥᱚᱢᱚᱥᱥᱟ ᱨᱮᱜᱮ᱾ ᱠᱟᱹᱴᱤᱡ ᱦᱩᱭᱮᱱ, ᱢᱟᱨᱟᱝ ᱦᱩᱭᱮᱱ, ᱦᱟᱲᱟᱢ ᱦᱩᱭᱮᱱ, ᱵᱩᱲᱦᱤ ᱦᱩᱭᱮᱱ, ᱪᱮᱝᱱᱟ ᱦᱩᱭᱮᱱ, ᱠᱤᱥᱟᱹᱬ ᱦᱩᱭᱮᱱ, ᱨᱮᱸᱜᱮᱡ ᱦᱩᱭᱮᱱ, ᱥᱟᱱᱟᱢ ᱦᱚᱲ ᱜᱮ ᱥᱟᱦᱟᱡᱽᱡᱚ ᱞᱟᱹᱠᱛᱤ ᱢᱮᱱᱟᱜ ᱛᱟᱵᱚᱱᱟ᱾ ᱛᱚ ᱱᱚᱝᱠᱟ ᱱᱮᱜᱮᱴᱤᱵᱷ ᱫᱚ ᱵᱟᱝᱵᱚᱱ ᱩᱭᱦᱟᱹᱨ ᱢᱟ ᱡᱮ ᱥᱮᱞᱤᱵᱨᱤᱴᱤ ᱯᱟᱨᱥᱮᱱ ᱠᱟᱱᱟᱭ, ᱩᱱᱤ ᱫᱚ ᱥᱟᱦᱟᱡᱽᱡᱚ ᱞᱟᱹᱠᱛᱤ ᱵᱟᱹᱱᱩᱜᱼᱟ᱾ ᱩᱱᱤᱭᱟᱜ ᱦᱚᱸ ᱥᱩᱠ ᱢᱮᱱᱟᱜᱼᱟ, ᱫᱩᱠ ᱢᱮᱱᱟᱜᱼᱟ᱾ ᱟᱵᱚᱣᱟᱜ ᱡᱟᱦᱟᱸ ᱢᱮᱱᱟᱜᱼᱟ ᱥᱩᱠ ᱫᱩᱠ, ᱩᱱᱤᱭᱟᱜ ᱦᱚᱸ ᱚᱱᱠᱟᱜᱮ ᱥᱩᱠ ᱫᱩᱠ ᱥᱟᱱᱟᱢ ᱠᱤᱪᱷᱩ ᱢᱮᱱᱟᱜ ᱛᱟᱭᱟ᱾ ᱛᱚ ᱱᱚᱣᱟ ᱵᱚᱱ ᱩᱭᱦᱟᱹᱨ ᱢᱟ, ᱟᱵᱚᱣᱟᱜ ᱡᱮᱢᱚᱱ ᱥᱟᱦᱟᱡᱽᱡᱚ ᱨᱮᱱᱟᱜ ᱞᱟᱹᱠᱛᱤ ᱢᱮᱱᱟᱜ ᱛᱟᱵᱚᱱᱟ, ᱩᱱᱤᱭᱟᱜ ᱦᱚᱸ ᱥᱟᱦᱟᱡᱽᱡᱚ ᱨᱮᱱᱟᱜ ᱞᱟᱹᱠᱛᱤ ᱢᱮᱱᱟᱜ ᱛᱟᱭᱟ᱾ ᱞᱟᱹᱭ ᱠᱤᱫᱟᱹᱧ, ᱤᱧ ᱫᱚ ᱡᱚᱛᱚ ᱥᱟᱵ ᱠᱟᱛᱮ ᱤᱧ ᱫᱚᱧ ᱪᱟᱞᱟᱜ ᱠᱟᱱ ᱛᱟᱵᱚᱱᱟᱹᱧ᱾ ᱥᱚᱢᱟᱡᱽ ᱥᱟᱵ ᱠᱟᱛᱮᱧ ᱪᱟᱞᱟᱜ ᱠᱟᱱ ᱛᱟᱵᱚᱱᱟ, ᱟᱵᱚᱨᱮᱱ ᱡᱟᱦᱟᱸ ᱛᱤᱱᱟᱹᱜ ᱜᱮ ᱞᱟᱸᱫᱟ ᱫᱩᱞᱟᱹᱲᱤᱭᱟᱹ ᱢᱮᱱᱟᱜ ᱟᱠᱟᱫ ᱠᱚ ᱛᱟᱵᱚᱱᱟ, ᱩᱱᱠᱩ ᱦᱚᱸ ᱥᱟᱵ ᱠᱟᱛᱮᱧ ᱪᱟᱞᱟᱜ ᱠᱟᱱ ᱛᱟᱵᱚᱱᱟᱹᱧ᱾ ᱩᱥᱠᱮ ᱵᱟᱫ ᱡᱟᱦᱟᱸ ᱛᱤᱱᱟᱹᱜ ᱦᱚᱸ ᱦᱟᱲᱟᱢ ᱦᱚᱲ ᱢᱮᱱᱟᱜ ᱟᱠᱟᱫ ᱠᱚ, ᱩᱱᱠᱩ ᱱᱤᱭᱩᱡᱽ ᱤᱧ ᱮᱢᱟ ᱠᱚ ᱠᱟᱹᱱᱟᱹᱧ, ᱡᱟᱦᱟᱸ ᱛᱤᱱᱟᱹᱜ ᱜᱮ ᱰᱟᱺᱜᱩᱣᱟᱹ ᱵᱚᱭᱮᱥ ᱨᱮ ᱢᱮᱱᱟᱜ ᱠᱚᱣᱟ, ᱩᱱᱠᱩ ᱨᱳᱥᱴᱤᱝ ᱤᱧ ᱮᱢᱟ ᱠᱚ ᱠᱟᱱᱟ᱾ ᱡᱚᱛᱚ ᱥᱚᱢᱟᱡᱽ ᱟᱵᱚ ᱥᱟᱵ ᱠᱟᱛᱮ, ᱡᱚᱛᱚ ᱴᱚᱯᱤᱠ ᱥᱟᱵ ᱠᱟᱛᱮ ᱤᱧ ᱫᱚᱧ ᱞᱟᱦᱟᱜ ᱠᱟᱱ ᱛᱟᱵᱚᱱᱟ, ᱴᱷᱤᱠ ᱜᱮᱭᱟ? ᱛᱚ ᱚᱱᱟᱛᱮ ᱛᱟᱦᱚᱞᱮ ᱟᱵᱮᱱ ᱫᱚ ᱟᱹᱰᱤ ᱵᱷᱟᱞᱮ ᱵᱮᱱ ᱠᱟᱹᱢᱤ ᱟᱠᱟᱫ ᱛᱟᱵᱚᱱᱟ᱾ ᱟᱵᱮᱱ ᱦᱚᱸ ᱴᱟᱠᱟ ᱯᱚᱭᱥᱟ ᱵᱟᱹᱲᱛᱤ ᱧᱟᱢ ᱞᱟᱹᱠᱛᱤ ᱠᱟᱱᱟ ᱥᱟᱹᱫᱷᱩ ᱢᱟᱨᱟᱱᱰᱤ ᱠᱷᱚᱱᱟᱜ ᱫᱚ᱾ ᱛᱟᱦᱚᱞᱮ ᱟᱵᱮᱱ ᱫᱚ ᱥᱟᱹᱫᱷᱩ ᱢᱟᱨᱟᱱᱰᱤ ᱠᱷᱚᱱᱟᱜ ᱫᱚ ᱵᱷᱟᱞᱮ ᱵᱮᱱ ᱠᱟᱹᱢᱤᱭᱮᱫ ᱛᱟᱵᱚᱱᱟ᱾ ᱛᱚ ᱱᱚᱝᱠᱟ ᱜᱮ ᱠᱟᱹᱢᱤ ᱤᱫᱤ ᱛᱟᱵᱚᱱ ᱵᱮᱱ, ᱡᱟᱛᱮ ᱥᱟᱹᱫᱷᱩ ᱢᱟᱨᱟᱱᱰᱤ ᱠᱷᱚᱱᱟᱜ ᱦᱚᱸ ᱴᱟᱠᱟ ᱵᱮᱥᱤ ᱵᱮᱱ ᱠᱟᱢᱟᱣ ᱢᱟᱱ, ᱫᱤᱥᱚᱢ ᱦᱚᱲ ᱴᱷᱮᱱ ᱡᱟᱹᱥᱛᱤ ᱫᱩᱞᱟᱹᱲ ᱵᱮᱱ ᱠᱟᱢᱟᱣ ᱢᱟᱱ᱾ ᱥᱟᱹᱫᱷᱩ ᱢᱟᱨᱟᱱᱰᱤ ᱨᱮᱱ ᱡᱟᱦᱟᱸ ᱛᱤᱱᱟᱹᱜ ᱯᱷᱮᱱ ᱯᱷᱚᱞᱳᱣᱟᱨ ᱢᱮᱱᱟᱜ ᱠᱚᱣᱟ, ᱚᱱᱟ ᱠᱷᱚᱱ ᱦᱚᱸ ᱡᱟᱹᱥᱛᱤ ᱟᱢᱨᱮᱱ ᱯᱷᱮᱱ ᱯᱷᱚᱞᱳᱣᱟᱨ ᱡᱟᱛᱮ ᱠᱚ ᱵᱟᱹᱲᱛᱤᱜ ᱢᱟᱱ, ᱟᱨ ᱫᱩᱞᱟᱹᱲ ᱚᱱᱟ ᱠᱷᱚᱱ ᱡᱟᱹᱥᱛᱤ ᱡᱮᱢᱚᱱ ᱵᱮᱱ ᱧᱟᱢ ᱢᱟᱱ᱾ ᱟᱨᱮ ᱵᱷᱟᱭ ᱥᱟᱦᱟᱵ, ᱤᱧ ᱫᱚ ᱡᱚᱞᱟ ᱦᱚᱸ ᱪᱮᱫᱟᱜ ᱤᱧ ᱡᱚᱞᱟᱧ ᱢᱟ ᱞᱟᱹᱭ ᱯᱮ? ᱟᱯᱮ ᱤᱧ ᱩᱱᱤᱭᱟᱜ ᱥᱟᱠᱥᱮᱥ ᱧᱮᱞᱛᱮ ᱤᱧ ᱪᱮᱫᱟᱜ ᱤᱧ ᱡᱚᱞᱟᱧ ᱢᱟ? ᱩᱱᱤ ᱨᱮᱱ ᱤᱧ ᱵᱚᱝᱥᱚᱫᱷᱚᱨ ᱠᱟᱹᱱᱟᱹᱧ, ᱨᱤᱥᱛᱮᱫᱟᱨ ᱠᱟᱹᱱᱟᱹᱧ, ᱥᱮ ᱩᱱᱤ ᱨᱮᱱ ᱡᱟᱦᱟᱱᱟᱜ ᱟᱡ ᱵᱚᱭᱦᱟ ᱠᱟᱹᱱᱟᱹᱧ ᱢᱟ ᱞᱟᱹᱭ ᱯᱮ, ᱡᱮ ᱩᱱᱤᱭᱟᱜ ᱥᱟᱠᱥᱮᱥ ᱧᱮᱞᱛᱮᱧ ᱡᱚᱞᱟᱣᱟᱹᱧ? ᱡᱮ ᱨᱤᱥᱛᱮᱫᱟᱨ ᱠᱚ ᱡᱚᱞᱟᱜᱼᱟ, ᱵᱚᱝᱥᱚᱫᱷᱚᱨ ᱠᱚ ᱡᱚᱞᱟᱜᱼᱟ᱾ ᱛᱟᱦᱚᱞᱮ ᱱᱚᱰᱮ ᱡᱚᱞᱟ ᱵᱟᱵᱮᱱ ᱡᱚᱞᱟᱜ ᱠᱟᱱ ᱠᱷᱟᱱ ᱫᱚ ᱱᱚᱝᱠᱟ ᱞᱮᱠᱟᱱᱟᱜ ᱠᱟᱛᱷᱟ ᱪᱮᱫᱟᱜ ᱵᱮᱱ ᱨᱟᱠᱟᱵ ᱫᱟ? ᱱᱚᱝᱠᱟ ᱞᱮᱠᱟᱱᱟᱜ ᱠᱩᱠᱞᱤ ᱪᱮᱫᱟᱜ ᱵᱮᱱ ᱨᱟᱠᱟᱵ ᱫᱟ? ᱱᱚᱣᱟ ᱠᱚ ᱠᱩᱠᱞᱤ ᱨᱟᱠᱟᱵ ᱢᱟᱱᱮ ᱜᱮᱛᱚ ᱵᱩᱡᱩᱜ ᱠᱟᱱᱟ ᱡᱮ ᱟᱵᱮᱱ ᱫᱚ ᱥᱟᱹᱫᱷᱩ ᱢᱟᱨᱟᱱᱰᱤ ᱨᱮᱱ ᱢᱟᱨᱟᱝ ᱦᱮᱴᱟᱨ ᱠᱟᱱᱟ ᱵᱮᱱ᱾ ᱛᱟᱦᱚᱞᱮ ᱱᱚᱝᱠᱟ ᱞᱮᱠᱟᱱᱟᱜ ᱠᱩᱠᱞᱤ ᱨᱟᱠᱟᱵ ᱨᱮᱱᱟᱜ ᱪᱮᱫ ᱞᱟᱹᱠᱛᱤ ᱢᱮᱱᱟᱜᱼᱟ? ᱡᱟᱦᱟᱸᱭ ᱥᱟᱦᱟᱡᱽᱡᱚ ᱠᱷᱚᱡᱚᱜ ᱠᱟᱱᱟ, ᱥᱟᱦᱟᱡᱽᱡᱚᱭᱮᱭᱟᱵᱚᱱ᱾ ᱡᱟᱦᱟᱸᱭ ᱠᱚ ᱡᱩᱫᱤ ᱵᱚᱱ ᱢᱚᱱᱮᱭᱮᱫ ᱠᱷᱟᱱ ᱫᱚ ᱡᱮ ᱥᱟᱹᱨᱤᱜᱮ ᱫᱩᱠ ᱢᱩᱦᱤᱢ ᱨᱮ ᱢᱮᱱᱟᱭᱟ, ᱥᱟᱦᱟᱡᱽᱡᱚ ᱞᱟᱹᱠᱛᱤ ᱢᱮᱱᱟᱜᱼᱟ, ᱚᱱᱠᱟᱱ ᱠᱚ ᱡᱟᱦᱟᱸᱭ ᱵᱚᱱ ᱢᱚᱱᱮᱭᱮᱫᱟ, ᱩᱱᱠᱩ ᱠᱚᱵᱚᱱ ᱥᱟᱦᱟᱡᱽᱡᱚᱭᱮᱭᱟ᱾ ᱟᱨ ᱡᱟᱦᱟᱸᱭ ᱵᱚᱱ ᱢᱚᱱᱮᱭᱮᱫᱟ ᱡᱮ ᱥᱟᱦᱟᱡᱽᱡᱚ ᱠᱟᱛᱮ ᱪᱮᱫ ᱞᱟᱵᱷ, ᱩᱱᱟᱹᱜ ᱴᱟᱠᱟ ᱯᱚᱭᱥᱟ ᱢᱮᱱᱟᱜ ᱛᱟᱭᱟ, ᱫᱷᱚᱱ ᱫᱚᱞᱚᱛ, ᱜᱟᱹᱰᱤ ᱵᱟᱹᱲᱤ, ᱦᱟᱱᱟ ᱱᱤᱭᱟᱹ ᱵᱚᱦᱩᱛ ᱠᱤᱪᱷᱩ ᱢᱮᱱᱟᱜ ᱛᱟᱭᱟ, ᱛᱟᱦᱚᱞᱮ ᱪᱮᱫᱟᱜ ᱥᱟᱦᱟᱡᱽᱡᱚ ᱞᱟᱹᱠᱛᱤ ᱢᱮᱱᱟᱜᱼᱟ? ᱛᱟᱦᱚᱞᱮ ᱚᱱᱠᱟᱱ ᱠᱚ ᱦᱚᱲ ᱫᱚ ᱵᱟᱵᱚᱱ ᱥᱟᱦᱟᱡᱽᱡᱚᱭᱮᱭᱟ᱾ ᱩᱱᱤ ᱴᱟᱠᱟᱭ ᱟᱨᱡᱟᱣ ᱡᱚᱝᱟᱱ ᱠᱟᱱᱟ, ᱤᱧ ᱫᱚ ᱵᱟᱭ ᱤᱢᱟᱹᱧ ᱠᱟᱱᱟᱭ, ᱩᱱᱤ ᱴᱟᱠᱟᱭ ᱯᱚᱭᱥᱟᱭ ᱠᱟᱢᱟᱣ ᱡᱚᱝᱟᱱ ᱠᱟᱱᱟ, ᱤᱧ ᱫᱚ ᱵᱟᱭ ᱤᱢᱟᱹᱧ ᱠᱟᱱᱟᱭ, ᱱᱤᱭᱟᱹ ᱤᱭᱠᱷᱟᱹᱛᱮ ᱤᱧ ᱡᱚᱞᱟᱧ? ᱵᱷᱟᱭ ᱥᱟᱦᱟᱵ, ᱪᱤᱞᱤ ᱠᱟᱱᱟᱭ ᱩᱱᱤ? ᱪᱤᱞᱤ ᱠᱟᱱᱟᱭ? ᱤᱧ ᱫᱚ ᱵᱟᱹᱧ ᱵᱟᱲᱟᱭᱟ ᱡᱮ ᱩᱱᱤ ᱪᱤᱞᱤ ᱠᱟᱱᱟᱭ ᱢᱮᱱᱛᱮ᱾ ᱛᱟᱦᱚᱞᱮ ᱤᱧ ᱫᱚ ᱦᱤᱝᱥᱟᱹ ᱡᱚᱞᱚᱱ ᱱᱤᱭᱟᱹ ᱠᱚᱫᱚ ᱪᱮᱫᱟᱜ ᱯᱮ ᱢᱮᱱᱫᱟ ᱡᱮ ᱩᱱᱤ ᱥᱟᱠᱥᱮᱥ ᱧᱮᱞ ᱛᱮᱢ ᱡᱚᱞᱟᱜ ᱠᱟᱱᱟ, ᱩᱱᱤᱭᱟᱜ ᱥᱟᱠᱥᱮᱥ ᱧᱮᱞ ᱛᱮ ᱟᱢ ᱫᱚ ᱦᱤᱝᱥᱟᱹᱜ ᱠᱟᱱᱟᱢ? ᱦᱚᱲ ᱫᱚ ᱟᱹᱰᱤ ᱟᱸᱴ ᱥᱟᱠᱥᱮᱥ ᱧᱮᱞ ᱛᱮᱵᱚ ᱡᱚᱞᱟᱜᱼᱟ᱾ ᱛᱚ ᱵᱷᱟᱭ ᱥᱟᱦᱟᱵ, ᱟᱵᱚ ᱨᱤᱭᱟᱞᱤᱴᱤ ᱵᱚ ᱵᱟᱰᱟᱭ ᱧᱟᱢ᱾ ᱟᱵᱮᱱᱟᱜ ᱠᱟᱛᱷᱟ ᱟᱸᱡᱚᱢ ᱠᱟᱛᱮ ᱡᱟ ᱵᱩᱡᱽ ᱧᱟᱢᱚᱜ ᱠᱟᱱᱟ, ᱟᱵᱮᱱ ᱫᱚ ᱥᱟᱹᱫᱷᱩ ᱢᱟᱨᱟᱱᱰᱤ ᱨᱮᱱ ᱢᱟᱨᱟᱝ ᱦᱮᱴᱟᱨ ᱠᱟᱱᱟ ᱵᱮᱱ᱾ ᱚᱠᱚᱭ ᱠᱟᱱᱟ ᱵᱮᱱ? ᱢᱟᱨᱟᱝ ᱦᱮᱴᱟᱨ ᱠᱟᱱᱟ ᱵᱮᱱ᱾ ᱛᱚ ᱟᱵᱮᱱᱟᱜ ᱡᱟᱦᱟᱸ ᱠᱩᱠᱞᱤ ᱡᱩᱠᱛᱤ ᱡᱩᱠᱛᱚ ᱵᱟᱹᱱᱩᱜ ᱞᱮᱠᱟᱞᱮ ᱵᱩᱡᱽ ᱮᱫᱟ᱾ ᱴᱷᱤᱠ ᱜᱮᱭᱟ᱾ ᱴᱷᱤᱠ ᱜᱮᱭᱟ, ᱩᱱᱤ ᱪᱮᱫ ᱜᱮ ᱪᱤᱠᱟᱹᱣ ᱠᱟᱫᱟ ᱟᱵᱚ ᱥᱚᱢᱟᱡᱽ ᱤᱫᱤ ᱠᱟᱛᱮ? ᱢᱟ ᱞᱟᱹᱭ ᱯᱮ᱾ ᱤᱧ ᱫᱚ ᱥᱚᱢᱟᱡᱽ ᱱᱤᱭᱮ ᱦᱚᱸ ᱠᱤᱪᱷᱩ ᱠᱟᱛᱷᱟ ᱫᱟᱭᱟ ᱢᱟᱭᱟ ᱫᱩᱞᱟᱹᱲ ᱡᱚᱛᱚ ᱜᱮ ᱢᱮᱱᱟᱜ ᱟᱠᱟᱫ ᱛᱤᱧᱟᱹ, ᱠᱤᱱᱛᱩ ᱤᱧ ᱠᱷᱚᱡᱚᱜ ᱠᱟᱱᱟ ᱡᱮ ᱨᱳᱥᱴᱤᱝ ᱤᱫᱤ ᱠᱟᱛᱮ ᱥᱮ ᱦᱚᱲ ᱠᱟᱹᱴᱤᱡ ᱪᱟᱞᱟᱝ ᱦᱟᱹᱥᱩ ᱠᱚᱣᱟ, ᱤᱱᱟᱹ ᱦᱟᱹᱥᱩ ᱦᱚᱸ ᱡᱩᱫᱤ ᱦᱟᱹᱥᱩ ᱠᱚ ᱠᱷᱟᱡ ᱛᱚ ᱩᱱᱠᱩ ᱦᱚᱸ ᱦᱟᱹᱥᱩ, ᱡᱟᱦᱟᱸᱭ ᱦᱟᱹᱥᱩᱭᱮᱫᱮ ᱠᱟᱱᱟ ᱩᱱᱤ ᱫᱚ ᱦᱚᱭᱛᱳ ᱪᱮᱫ ᱠᱚ ᱢᱮᱱᱟ, ᱩᱱᱟᱹᱜ ᱢᱟᱭᱟ ᱫᱟᱭᱟ ᱵᱟᱹᱱᱩᱜ ᱟᱠᱟᱫ ᱛᱟᱭᱟ, ᱟᱨ ᱨᱤᱭᱮᱞᱤᱴᱤ ᱪᱮᱫ ᱠᱟᱱᱟ ᱥᱚᱢᱟᱡᱽ ᱨᱮ ᱞᱟᱜᱟᱣ ᱫᱟᱭ, ᱥᱚᱢᱟᱡᱽ ᱨᱮᱜᱮ ᱨᱚᱲ ᱫᱟᱹᱧ᱾ ᱛᱚ ᱱᱤᱭᱟᱹ ᱦᱚᱸ ᱠᱟᱹᱴᱤᱡ ᱪᱟᱞᱟᱝ ᱵᱩᱡᱷᱟᱹᱣ ᱛᱟᱵᱚᱱ ᱯᱮ, ᱴᱷᱤᱠ ᱜᱮᱭᱟ? ᱱᱚᱝᱠᱟ ᱫᱚ ᱟᱨ ᱛᱤᱱᱟᱹᱜ ᱜᱚᱲᱚ ᱟᱠᱟᱫ ᱠᱚ ᱛᱟᱵᱚᱱᱟᱭ? ᱢᱟᱥᱮ ᱟᱵᱚ ᱥᱟᱱᱛᱟᱲ ᱥᱚᱢᱟᱡᱽ ᱨᱮ ᱩᱱᱤ ᱥᱟᱹᱫᱷᱩ ᱢᱟᱨᱰᱤ ᱛᱤᱱᱟᱹᱜ ᱜᱚᱲᱚ ᱟᱠᱟᱫᱟᱭ? ᱡᱟᱦᱟᱸ ᱦᱟᱱᱮ ᱟᱥᱟᱢ ᱨᱮ ᱩᱱᱟᱹᱜ ᱜᱟᱱ ᱦᱚᱲ ᱠᱚ ᱤᱭᱟᱹᱭᱮᱱᱟ ᱠᱚ, ᱪᱮᱫ ᱠᱚ ᱢᱮᱱᱟ, ᱞᱚ ᱠᱮᱫ ᱠᱚᱣᱟ ᱠᱚ, ᱡᱩᱸᱰᱤᱭᱟᱜ ᱠᱚᱣᱟ ᱠᱚ, ᱡᱮᱨᱮᱫ ᱟᱜ ᱠᱚᱣᱟ ᱠᱚ, ᱮᱠᱷᱚᱱᱳ ᱪᱟᱞᱟᱜ ᱠᱟᱱ ᱜᱮᱭᱟ᱾ ᱥᱮ ᱩᱱᱟᱹᱜ ᱠᱤᱪᱷᱩ ᱦᱩᱭᱱᱟ, ᱟᱵᱚ ᱠᱚ ᱛᱟᱞᱟᱨᱮ ᱪᱮᱫ ᱠᱚ ᱪᱤᱠᱟᱹ ᱟᱠᱟᱫᱟ ᱵᱷᱟᱭ ᱥᱟᱦᱟᱵ? ᱚᱱᱟ ᱠᱷᱚᱱ ᱵᱷᱟᱹᱜᱤ ᱛᱚ ᱟᱵᱚᱨᱮᱱ ᱞᱚᱠᱷᱚᱱ ᱥᱚᱨᱮᱱ ᱢᱮᱱᱟᱭ ᱠᱟᱫᱮᱭᱟ, ᱦᱟᱨ ᱯᱚᱨᱤᱥᱛᱷᱤᱛᱤ ᱨᱮ᱾ ᱥᱚᱢᱟᱡᱽ ᱱᱤᱭᱮ ᱪᱮᱫ ᱠᱚ ᱪᱤᱠᱟᱹᱣ ᱠᱟᱫᱟ, ᱮᱢᱚᱱ ᱠᱚᱥᱪᱮᱱ ᱠᱚ ᱨᱟᱠᱟᱵ ᱠᱟᱱᱟ ᱵᱟᱝ᱾ ᱱᱚᱣᱟ ᱢᱟᱱᱮ ᱠᱟᱹᱴᱤᱡ ᱪᱩᱞᱩᱝ ᱩᱱᱱᱚᱛᱤ ᱡᱟᱦᱟᱸ ᱠᱚ ᱠᱚᱨᱟᱣ ᱛᱟᱵᱚᱱᱟ ᱟᱵᱚ ᱥᱟᱱᱛᱟᱲ ᱥᱚᱢᱟᱡᱽ ᱨᱮ, ᱥᱟᱶᱛᱟ ᱥᱚᱢᱟᱡᱽ ᱨᱮ, ᱟᱵᱚ ᱥᱟᱱᱛᱟᱲ ᱦᱚᱯᱚᱱ, ᱛᱚ ᱮᱢᱚᱱ ᱠᱚ ᱠᱩᱠᱞᱤ ᱠᱚ ᱫᱚᱦᱚᱭᱮᱫᱟ, ᱡᱟᱨ ᱡᱚᱱᱱᱮ ᱢᱟᱱᱮ ᱱᱤᱡᱮ ᱜᱮ ᱪᱮᱫᱠᱟᱢ ᱵᱩᱡᱟ, ᱦᱮᱸ ᱥᱮ? ᱛᱚ ᱢᱟᱱᱮ ᱡᱟᱦᱟᱸ ᱛᱤᱱᱟᱹᱜ ᱟᱵᱚ ᱥᱮᱞᱤᱵᱨᱤᱴᱤ ᱯᱟᱨᱥᱮᱱ ᱢᱮᱱᱟᱜ ᱠᱚᱣᱟ, ᱩᱱᱠᱩ ᱠᱚ ᱛᱤᱱᱟᱹᱜ ᱱᱟᱯᱟᱭ ᱱᱟᱯᱟᱭ ᱠᱚ ᱠᱟᱹᱢᱤ ᱟᱠᱟᱫ ᱛᱟᱵᱚᱱᱟ ᱥᱟᱶᱛᱟ ᱥᱚᱢᱟᱡᱽ ᱱᱤᱭᱮ᱾ ᱦᱚᱭᱛᱳ ᱠᱤᱪᱷᱩ ᱮᱠᱴᱚᱨ ᱮᱠᱴᱨᱮᱥ ᱠᱚ ᱢᱮᱱᱟᱜ ᱠᱚᱣᱟ, ᱩᱱᱠᱩ ᱠᱚ ᱟᱵᱚ ᱥᱟᱶᱛᱟ ᱥᱚᱢᱟᱡᱽ ᱱᱤᱭᱮ ᱠᱚ ᱠᱟᱹᱢᱤ ᱟᱠᱟᱫ ᱛᱟᱵᱚᱱᱟ᱾ ᱛᱚ ᱯᱨᱚᱛᱛᱮᱠᱴᱤ ᱦᱚᱲ ᱜᱮ ᱱᱚᱝᱠᱟ ᱠᱚ ᱠᱟᱹᱢᱤ ᱟᱠᱟᱫ ᱛᱟᱵᱚᱱᱟ ᱠᱤ ᱥᱟᱶᱛᱟ ᱥᱚᱢᱟᱡᱽ ᱱᱟᱯᱟᱭᱚᱜ ᱢᱟ ᱡᱟᱛᱮ᱾ ᱟᱹᱰᱤ ᱥᱮᱞᱤᱵᱨᱤᱴᱤ ᱯᱟᱨᱥᱮᱱ ᱢᱮᱱᱟᱜ ᱠᱚᱣᱟ ᱟᱵᱚ ᱥᱟᱱᱛᱟᱲ ᱥᱚᱢᱟᱡᱽ ᱨᱮᱱ, ᱛᱟᱦᱞᱮ ᱩᱱᱠᱩ ᱠᱚ ᱱᱚᱝᱠᱟ ᱠᱚ ᱠᱟᱹᱢᱤ ᱟᱠᱟᱫ ᱛᱟᱵᱚᱱᱟ ᱠᱤ? ᱥᱟᱹᱫᱷᱩ ᱢᱟᱨᱟᱱᱰᱤ ᱫᱚ ᱱᱟᱯᱟᱭ ᱜᱮ ᱠᱟᱹᱢᱤᱭᱮᱫ ᱛᱟᱵᱚᱱᱟ, ᱟᱭᱟᱜ ᱯᱷᱤᱭᱩᱪᱟᱨ ᱵᱮᱱᱟᱣᱮᱫ ᱛᱮ, ᱟᱭᱟᱜ ᱥᱴᱨᱟᱜᱮᱞ ᱛᱮ, ᱟᱭᱟᱜ ᱢᱮᱦᱱᱚᱛ ᱛᱮ᱾ ᱟᱨ ᱟᱡ ᱫᱚ ᱩᱱᱟᱹᱜ ᱦᱟᱭᱯᱷᱟᱭ ᱚᱲᱟᱜ ᱨᱮᱱ ᱜᱤᱫᱽᱨᱟᱹ ᱫᱚ ᱵᱟᱝ ᱠᱟᱱᱟᱭ ᱡᱮ ᱵᱚᱦᱩᱛ ᱚᱞᱚᱜ ᱯᱟᱲᱦᱟᱣ ᱥᱮᱬᱟ ᱠᱟᱛᱮᱫ ᱥᱮ ᱵᱚᱦᱩᱛ ᱚᱱᱠᱟ ᱞᱮᱠᱟᱱᱟᱜ ᱴᱟᱠᱟ ᱯᱚᱭᱥᱟ ᱤᱱᱵᱷᱮᱥᱴ ᱠᱟᱛᱮᱫ ᱠᱚ ᱥᱮᱬᱟ ᱦᱚᱪᱚ ᱠᱟᱫᱮᱭᱟ ᱯᱷᱩᱴᱵᱚᱞ ᱠᱷᱮᱞ ᱥᱮ ᱚᱱᱠᱟ ᱞᱮᱠᱟ ᱢᱟᱨᱟᱝ ᱯᱞᱮᱭᱟᱨ᱾ ᱛᱚ ᱟᱭᱟᱜ ᱥᱴᱨᱟᱜᱮᱞ ᱛᱮ, ᱟᱭᱟᱜ ᱢᱮᱦᱱᱚᱛ ᱛᱮ ᱵᱮᱱᱟᱣ ᱠᱟᱱᱟᱭ᱾ ᱢᱤᱰᱤᱞ ᱠᱮᱴᱟᱜᱚᱨᱤ ᱨᱮᱱ ᱜᱤᱫᱽᱨᱟᱹ ᱠᱟᱱᱟᱭ, ᱟᱭᱟᱜ ᱥᱴᱨᱟᱜᱮᱞ ᱛᱮ, ᱟᱭᱟᱜ ᱢᱮᱦᱱᱚᱛ ᱛᱮ ᱵᱮᱱᱟᱜ ᱠᱟᱱᱟᱭ ᱟᱨ ᱛᱮᱭᱟᱨᱚᱜ ᱜᱮᱭᱟᱭ᱾ ᱛᱚ ᱱᱚᱣᱟ ᱜᱮᱵᱚᱱ ᱠᱷᱚᱡᱚᱜᱼᱟ᱾ ᱦᱟᱭᱯᱷᱟᱭ ᱮ ᱦᱩᱭ ᱠᱚᱜᱼᱟ ᱠᱟᱹᱴᱤᱡ ᱠᱷᱚᱱ, ᱦᱩᱰᱤᱧ ᱠᱷᱚᱱ, ᱮᱸᱰᱮᱠᱷᱟᱱ ᱫᱚ ᱩᱱᱟᱹᱜ ᱠᱟᱛᱷᱟ ᱵᱟᱝ ᱨᱟᱠᱟᱵ ᱠᱚᱜᱼᱟ᱾ ᱠᱟᱨᱚᱱ ᱫᱚ ᱦᱩᱭᱩᱜ ᱠᱟᱱᱟ ᱢᱤᱰᱤᱞ ᱠᱮᱴᱟᱜᱚᱨᱤ ᱨᱮᱱ ᱜᱤᱫᱽᱨᱟᱹ ᱠᱟᱱᱟᱭ ᱛᱚ᱾ ᱛᱚ ᱱᱚᱝᱠᱟ ᱞᱮᱠᱟᱱᱟᱜ ᱠᱟᱛᱷᱟ ᱫᱚ ᱵᱟᱵᱚᱱ ᱢᱮᱱ ᱢᱟᱱ, ᱟᱡ ᱦᱚᱸ ᱠᱚᱥᱴᱚᱭ ᱵᱩᱡᱟ, ᱫᱩᱠ ᱮ ᱵᱩᱡᱟ, ᱦᱮᱸ ᱥᱮ ᱵᱟᱝ? ᱟᱵᱚ ᱠᱚᱦᱚᱸ ᱚᱱᱠᱟ ᱞᱮᱠᱟ ᱚᱥᱩᱵᱤᱫᱷᱟ ᱨᱮᱵᱚᱱ ᱧᱩᱨᱩ ᱞᱮᱱᱠᱷᱟᱱ ᱦᱚᱭᱛᱳ ᱥᱟᱦᱟᱡᱽᱡᱚ ᱵᱚᱱ ᱜᱮᱭᱟ᱾ ᱛᱚ ᱱᱚᱣᱟ ᱜᱮᱵᱚᱱ ᱟᱥᱚᱜᱼᱟ᱾ ᱚᱱᱠᱟ ᱞᱮᱠᱟ ᱫᱩᱨᱜᱷᱚᱴᱚᱱᱟ ᱜᱷᱚᱴᱟᱜ ᱠᱟᱱᱟ ᱥᱮ ᱦᱟᱱᱟ ᱱᱤᱭᱟᱹ ᱡᱟᱦᱟᱸ ᱠᱚᱨᱮ ᱜᱮ ᱜᱷᱚᱴᱟᱜ ᱠᱟᱱ, ᱠᱤᱱᱛᱩ ᱟᱵᱚᱨᱮᱱ ᱡᱟᱦᱟᱸᱭ ᱩᱱᱟᱹᱜ ᱢᱟᱨᱟᱝ ᱢᱟᱨᱟᱝ ᱢᱚᱱᱛᱨᱤ ᱠᱚ ᱢᱮᱱᱟᱜ ᱠᱚᱣᱟ, ᱩᱱᱠᱩ ᱠᱚ ᱪᱮᱫ ᱠᱚ ᱪᱤᱠᱟᱹᱭᱮᱫ ᱛᱟᱵᱚᱱᱟ ᱛᱟᱦᱚᱞᱮ? ᱩᱱᱠᱩ ᱠᱚᱫᱚ ᱞᱟᱦᱟᱛᱮ ᱪᱟᱞᱟᱜ ᱞᱟᱹᱠᱛᱤ ᱛᱟᱦᱮᱸ ᱠᱟᱱᱟ᱾ ᱱᱚᱰᱮ ᱫᱚ ᱥᱟᱹᱫᱷᱩ ᱢᱟᱨᱟᱱᱰᱤ ᱫᱚ ᱪᱮᱫ ᱜᱟᱹᱞᱛᱤ ᱢᱮᱱᱟᱜᱼᱟ, ᱪᱮᱫ ᱫᱳᱥ ᱢᱮᱱᱟᱜᱼᱟ? ᱚᱱᱠᱟ ᱞᱮᱠᱟ ᱟᱨᱚ ᱥᱮᱞᱤᱵᱨᱤᱴᱤ ᱯᱟᱨᱥᱮᱱ ᱢᱮᱱᱟᱜ ᱠᱚᱣᱟ, ᱩᱱᱠᱩ ᱪᱮᱫᱟᱜ ᱵᱟᱝ ᱠᱚ ᱞᱟᱦᱟᱜ ᱠᱟᱱᱟ, ᱪᱮᱫᱟᱜ ᱵᱟᱝ ᱠᱚ ᱢᱟᱲᱟᱝᱚᱜ ᱠᱟᱱᱟ ᱚᱱᱠᱟᱱᱟᱜ ᱡᱟᱭᱜᱟ ᱨᱮ, ᱦᱮᱸ ᱥᱮ ᱵᱟᱝ? ᱛᱟᱦᱚᱞᱮ ᱱᱚᱣᱟ ᱦᱚᱸ ᱟᱵᱚ ᱧᱮᱞ ᱞᱟᱹᱠᱛᱤ ᱢᱮᱱᱟᱜ ᱛᱟᱵᱚᱱᱟ᱾ ᱛᱟᱦᱚᱞᱮ ᱱᱩᱭ ᱮᱠᱞᱟ ᱫᱳᱥ ᱞᱮᱠᱷᱟᱱ ᱫᱚ ᱵᱟᱝ ᱜᱟᱱᱚᱜᱼᱟ᱾ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸᱭᱟᱜ ᱡᱩᱫᱤ ᱫᱳᱥᱮᱢ ᱧᱮᱞ ᱛᱟᱭᱟ, ᱫᱳᱥ ᱫᱚᱢ ᱧᱮᱞ ᱧᱟᱢ ᱛᱟᱭ ᱜᱮᱭᱟ, ᱡᱟᱦᱟᱸ ᱞᱮᱠᱟ ᱠᱟᱛᱮᱢ ᱩᱰᱩᱠ ᱛᱟᱭ ᱜᱮᱭᱟ, ᱚᱨ ᱩᱰᱩᱠ ᱛᱟᱭ ᱜᱮᱭᱟ᱾ ᱱᱮᱜᱮᱴᱤᱵᱷ ᱡᱟᱦᱟᱸ ᱨᱮᱢ ᱧᱮᱞᱟ, ᱥᱩᱫᱷᱩ ᱱᱮᱜᱮᱴᱤᱵᱷ ᱜᱮ ᱡᱩᱫᱤᱢ ᱧᱮᱞᱟ, ᱮᱸᱰᱮᱠᱷᱟᱱ ᱫᱚ ᱚᱸᱰᱮ ᱫᱚ ᱱᱮᱜᱮᱴᱤᱵᱷ ᱜᱮ ᱩᱰᱩᱠᱚᱜᱼᱟ᱾ ᱟᱨ ᱡᱩᱫᱤ ᱵᱷᱟᱜᱮ ᱡᱤᱱᱤᱥᱮᱢ ᱧᱮᱞᱟ, ᱡᱟᱦᱟᱱᱟᱜ ᱡᱟᱭᱜᱟ ᱨᱮᱜᱮ ᱵᱷᱟᱜᱮ ᱡᱤᱱᱤᱥ ᱡᱩᱫᱤᱢ ᱧᱮᱞᱟ, ᱵᱷᱟᱜᱮ ᱡᱤᱱᱤᱥ ᱜᱮ ᱩᱰᱩᱠᱚᱜᱼᱟ᱾ ᱛᱟᱦᱚᱞᱮ ᱱᱮᱜᱮᱴᱤᱵᱷ ᱠᱚᱥᱪᱮᱱ ᱫᱚᱦᱚ ᱞᱮᱱᱠᱷᱟᱱ ᱫᱚ ᱱᱮᱜᱮᱴᱤᱵᱷ ᱯᱚᱭᱮᱱᱴ ᱟᱭᱢᱟ ᱩᱰᱩᱠᱚᱜᱼᱟ᱾ ᱛᱚ ᱱᱚᱝᱠᱟ ᱫᱚ ᱥᱟᱱᱟᱢ ᱦᱚᱲᱟᱜ ᱜᱮ ᱛᱟᱦᱮᱱᱟ, ᱱᱮᱜᱮᱴᱤᱵᱷ ᱯᱚᱭᱮᱱᱴ, ᱯᱚᱡᱤᱴᱤᱵᱷ ᱯᱚᱭᱮᱱᱴ᱾ ᱛᱚ ᱚᱱᱟ ᱠᱷᱟᱹᱛᱤᱨ ᱤᱧ ᱢᱮᱱᱟ, ᱵᱷᱟᱜᱮᱭᱟᱜ ᱵᱚᱱ ᱧᱮᱞ ᱢᱟᱱ, ᱵᱷᱟᱜᱮᱭᱟᱜ ᱵᱚᱱ ᱵᱩᱡᱽ ᱢᱟᱱ, ᱵᱷᱟᱜᱮᱭᱟᱜ ᱛᱮᱵᱚᱱ ᱞᱟᱦᱟᱜ ᱢᱟᱱ ᱟᱨ ᱵᱷᱟᱜᱮᱭᱟᱜ ᱛᱮᱵᱚᱱ ᱢᱟᱲᱟᱝᱚᱜ ᱢᱟᱱ᱾ ᱠᱤᱪᱷᱩ ᱦᱩᱭᱱᱟ, ᱟᱵᱚ ᱠᱚ ᱛᱟᱞᱟᱨᱮ ᱪᱮᱫ ᱠᱚ ᱪᱤᱠᱟᱹ ᱠᱟᱫᱟ ᱵᱷᱟᱭ ᱥᱟᱦᱟᱵ? ᱚᱱᱟ ᱠᱷᱚᱱ ᱵᱷᱟᱹᱜᱤ ᱛᱚ ᱟᱵᱚᱨᱮᱱ ᱞᱚᱠᱷᱚᱱ ᱥᱚᱨᱮᱱ ᱢᱮᱱᱟᱭ ᱠᱟᱫᱮᱭᱟ, ᱦᱟᱨ ᱯᱚᱨᱤᱥᱛᱷᱤᱛᱤ ᱨᱮ, ᱦᱟᱨ ᱡᱟᱭᱜᱟ ᱨᱮ ᱩᱱᱤ ᱛᱤᱸᱜᱩ ᱛᱟᱦᱮᱱ ᱠᱟᱱᱟᱭ᱾ ᱩᱱᱤ ᱡᱩᱫᱤ ᱜᱚᱲᱚᱭ ᱠᱷᱮᱞ ᱞᱮᱱᱠᱷᱟᱱ ᱫᱚ ᱮᱠᱫᱚᱢ ᱡᱟᱱ ᱞᱟᱜᱟ ᱠᱮ ᱤᱧ ᱜᱚᱲᱚᱭᱟᱹᱧ, ᱡᱟᱱ ᱵᱷᱤ ᱫᱮ ᱫᱮᱝᱜᱮ ᱩᱥᱠᱮ ᱥᱟᱯᱳᱨᱴ ᱢᱮ, ᱴᱷᱤᱠ ᱜᱮᱭᱟ? ᱛᱟᱦᱚᱞᱮ ᱱᱚᱰᱮ ᱜᱮ ᱵᱩᱡᱽ ᱧᱟᱢ ᱮᱱᱟ ᱡᱮ ᱩᱱᱤ ᱞᱟᱹᱜᱤᱫ ᱫᱚ ᱡᱟᱱᱮᱢ ᱮᱢᱚᱜ ᱠᱟᱱᱟ, ᱡᱤᱣᱤᱢ ᱮᱢᱚᱜ ᱠᱟᱱᱟ, ᱯᱩᱨᱟᱹ ᱮᱠᱫᱚᱢ ᱡᱟᱦᱟᱸᱭ ᱦᱩᱲᱩ ᱪᱟᱣᱞᱮ ᱠᱚ ᱟᱹᱠᱷᱨᱤᱧᱮᱫ, ᱚᱲᱟᱜ ᱦᱚᱲ ᱥᱟᱞᱟᱜ ᱠᱚ ᱠᱷᱟᱹᱯᱟᱹᱨᱤ ᱛᱟᱯᱟᱢᱚᱜ ᱠᱟᱱᱟ, ᱩᱱᱠᱩ ᱞᱮᱠᱟᱜᱮ ᱟᱵᱮᱱ ᱦᱚᱸᱵᱮᱱ ᱦᱩᱭᱱᱟ ᱛᱚ, ᱦᱮᱸ ᱥᱮ? ᱛᱚ ᱩᱱᱤ ᱞᱟᱹᱜᱤᱫ ᱡᱩᱫᱤ ᱡᱟᱱ ᱵᱮᱱ ᱮᱢ ᱜᱚᱫ ᱠᱟᱜᱼᱟ, ᱡᱟᱦᱟᱸᱭ ᱞᱚᱠᱠᱷᱚᱱ ᱥᱚᱨᱮᱱ ᱠᱟᱱᱟᱭ, ᱡᱟᱱ ᱮᱢ ᱵᱮᱱ, ᱡᱤᱣᱤ ᱮᱢ ᱵᱮᱱ, ᱦᱮᱸ ᱥᱮ? ᱠᱤᱱᱛᱩ ᱚᱱᱠᱟ ᱞᱮᱠᱟᱜᱮ ᱡᱟᱦᱟᱸᱭ ᱥᱟᱹᱫᱷᱩ ᱢᱟᱨᱟᱱᱰᱤ ᱨᱮᱱ ᱯᱷᱮᱱ ᱯᱷᱚᱞᱳᱣᱟᱨ ᱢᱮᱱᱟᱜ ᱠᱚ, ᱩᱱᱠᱩ ᱠᱚᱦᱚᱸ ᱚᱱᱠᱟ ᱞᱮᱠᱟ ᱟᱵᱮᱱ ᱞᱮᱠᱟ ᱜᱮᱠᱚ ᱩᱭᱦᱟᱹᱨᱮᱫ ᱛᱟᱵᱚᱱᱟ᱾ ᱛᱚ ᱱᱚᱰᱮ ᱫᱚ ᱜᱟᱞᱟᱛ ᱪᱤᱠᱟᱹ ᱛᱮᱵᱮᱱ ᱞᱟᱹᱭ ᱫᱟᱲᱮᱭᱟᱜ ᱠᱚᱣᱟ ᱩᱱᱠᱩ ᱫᱚ, ᱟᱨ ᱟᱵᱮᱱ ᱫᱚ ᱥᱚᱴᱷᱤᱠ ᱵᱮᱱ ᱞᱟᱹᱭᱚᱜ ᱠᱟᱱᱟ ᱪᱤᱠᱟᱹᱛᱮ? ᱦᱮᱸ ᱥᱮ, ᱱᱚᱰᱮ ᱦᱚᱸ ᱵᱩᱡᱽ ᱨᱮᱱᱟᱜ ᱢᱮᱱᱟᱜᱼᱟ᱾ ᱛᱟᱦᱚᱞᱮ ᱩᱱᱤ ᱨᱮᱱ ᱡᱟᱦᱟᱸᱭ ᱯᱷᱮᱱ ᱯᱷᱚᱞᱳᱣᱟᱨ ᱠᱟᱱᱟ ᱠᱚ, ᱩᱱᱠᱩ ᱦᱚᱸ ᱟᱡ ᱞᱟᱹᱜᱤᱫ ᱚᱱᱠᱟ ᱞᱮᱠᱟ ᱠᱚ ᱠᱟᱹᱢᱤᱭᱮᱫ ᱛᱟᱵᱚᱱᱟ᱾ ᱥᱮ ᱟᱵᱚᱨᱮᱱ ᱭᱟᱨ ᱤᱧ ᱨᱮᱱ ᱯᱷᱮᱵᱟᱨᱤᱴ ᱦᱤᱨᱳ ᱠᱟᱱᱟᱭ ᱞᱚᱠᱠᱷᱚᱱ ᱥᱚᱨᱮᱱ᱾ ᱦᱟᱨ ᱡᱟᱭᱜᱟ ᱟᱯᱮ ᱯᱮ ᱧᱟᱢᱮᱭᱟ᱾ ᱩᱱᱤ ᱡᱩᱫᱤ QR code ᱮ ᱡᱟᱹᱨᱤ ᱞᱮᱠᱷᱟᱡ 100 ᱴᱟᱠᱟ, 1000 ᱴᱟᱠᱟ, ᱡᱟᱦᱟᱸ ᱛᱤᱱᱟᱹᱜ ᱜᱤᱧ ᱫᱟᱲᱮᱭᱟᱜᱼᱟ, ᱩᱱᱟᱹᱜ ᱜᱮ ᱛᱩᱨᱟᱹᱱᱛ ᱤᱧ ᱮᱢᱟᱭᱟᱹᱧ᱾ ᱩᱱᱤ ᱵᱷᱟᱭ ᱥᱟᱦᱟᱵ, ᱩᱱᱤ ᱟᱵᱚᱨᱮᱱ ᱢᱟᱱᱮ ᱯᱷᱮᱵᱟᱨᱤᱴ, ᱤᱧ ᱫᱩᱧ ᱢᱮᱱᱟ ᱤᱧ ᱨᱮᱱ ᱫᱚ ᱯᱷᱮᱵᱟᱨᱤᱴ ᱠᱟᱱᱟᱭ᱾ ᱛᱚ ᱩᱱᱤ ᱞᱮᱠᱟ ᱠᱤᱪᱷᱩᱭ ᱠᱟᱹᱢᱤ ᱦᱚᱪᱚᱱᱚᱜ, ᱩᱱᱤ ᱞᱮᱠᱟ ᱠᱤᱪᱷᱩ, ᱩᱱᱤ ᱦᱚᱸ ᱟᱭᱟᱜ ᱴᱮᱞᱮᱱᱴ ᱢᱮᱱᱟᱜ ᱛᱟᱭ ᱜᱮᱭᱟ, ᱩᱱᱤ ᱦᱚᱸ ᱞᱟᱹᱴᱩ ᱢᱟᱨᱟᱝ ᱦᱤᱨᱳ ᱠᱟᱱ ᱜᱮᱭᱟᱭ, ᱩᱱᱤ ᱦᱚᱸ ᱟᱭᱟᱜ ᱯᱨᱚᱯᱷᱮᱥᱚᱱᱟᱞ ᱢᱮᱱᱟᱜ ᱟᱠᱟᱫ ᱛᱟᱭ ᱜᱮᱭᱟ, ᱯᱮᱥᱮᱱ ᱢᱮᱱᱟᱜ ᱟᱠᱟᱫ ᱛᱟᱭ ᱜᱮᱭᱟ, ᱴᱮᱞᱮᱱᱴ ᱢᱮᱱᱟᱜ ᱟᱠᱟᱫ ᱛᱟᱭ ᱜᱮᱭᱟ, ᱠᱤᱱᱛᱩ ᱩᱱᱤ ᱟᱭᱟᱜ ᱴᱮᱞᱮᱱᱴ ᱨᱮ ᱫᱟᱜᱽ ᱵᱟᱭ ᱞᱟᱜᱟᱣ ᱠᱟᱫᱟ ᱱᱤᱛ ᱦᱟᱹᱵᱤᱡ ᱛᱮ, ᱴᱷᱤᱠ ᱜᱮᱭᱟ? ᱛᱚ ᱱᱚᱜᱼᱚ ᱱᱚᱝᱠᱟ ᱠᱟᱹᱢᱤ ᱦᱚᱪᱚᱱᱚᱜ ᱩᱱᱤ ᱦᱚᱸ ᱥᱟᱹᱫᱷᱩ ᱢᱟᱨᱟᱱᱰᱤ, ᱤᱧ ᱦᱚᱸᱧ ᱠᱷᱚᱡᱚᱜ ᱟᱹᱧ ᱡᱮ ᱤᱧ ᱦᱚᱸᱧ ᱮᱢᱟᱭᱟᱹᱧ ᱡᱮ ᱟᱵᱚ ᱥᱚᱢᱟᱡᱽ ᱱᱤᱭᱮ ᱠᱤᱪᱷᱩ ᱠᱟᱛᱷᱟᱭ ᱨᱚᱲ, ᱟᱵᱚ ᱥᱚᱢᱟᱡᱽ ᱱᱤᱭᱮ ᱦᱚᱲ ᱱᱤᱭᱮ ᱠᱤᱪᱷᱩ ᱠᱟᱛᱷᱟᱭ ᱨᱚᱲ, ᱩᱥᱠᱮ ᱵᱟᱫ ᱟᱵᱚ ᱥᱚᱢᱟᱡᱽ ᱱᱤᱭᱮ ᱠᱤᱪᱷᱩᱭ ᱠᱟᱹᱢᱤᱭ ᱢᱟ᱾ ᱛᱚ ᱱᱚᱜᱼᱚ ᱱᱚᱝᱠᱟ ᱠᱟᱛᱷᱟ ᱠᱟᱱᱟ, ᱴᱷᱤᱠ ᱜᱮᱭᱟ? ᱛᱚ ᱤᱧ ᱟᱵᱚ ᱵᱚᱱ ᱠᱷᱚᱡᱚᱜᱼᱟ ᱡᱮ ᱥᱟᱶᱛᱟ ᱥᱚᱢᱟᱡᱽ ᱱᱤᱭᱮ ᱦᱚᱸ ᱡᱮᱢᱚᱱᱮ ᱠᱟᱹᱢᱤ ᱢᱟᱱ, ᱱᱤᱡᱮᱨᱟᱜ ᱯᱟᱨᱥᱚᱱᱟᱞ ᱯᱨᱚᱯᱷᱮᱥᱚᱱᱟᱞ ᱚᱱᱠᱟ ᱞᱮᱠᱟ ᱠᱳᱢᱯᱟᱱᱤ ᱥᱮ ᱚᱱᱠᱟ ᱞᱮᱠᱟ ᱤᱱᱰᱟᱥᱴᱨᱤ ᱫᱚ ᱵᱟᱹᱱᱩᱜ ᱛᱟᱭᱟ, ᱡᱟᱦᱟᱸ ᱨᱮ ᱟᱡ ᱟᱭᱟᱜ ᱤᱪᱪᱷᱟᱹ ᱢᱚᱛᱚᱭ ᱠᱚᱨᱟᱣ ᱫᱟᱲᱮᱭᱟᱜᱼᱟ᱾ ᱛᱟᱦᱚᱞᱮ ᱩᱱᱤ ᱦᱚᱸ ᱦᱚᱲ ᱠᱚ ᱤᱫᱤᱭᱮᱭᱟ, ᱚᱠᱟᱴᱟᱜ ᱠᱞᱟᱵᱽ ᱨᱮᱠᱚ ᱦᱟᱛᱟᱣᱮᱭᱟ, ᱛᱟᱦᱚᱞᱮ ᱵᱚᱦᱩ ᱠᱤᱪᱷᱩ ᱵᱮᱯᱟᱨ ᱢᱮᱱᱟᱜᱼᱟ᱾ ᱛᱟᱦᱚᱞᱮ ᱚᱱᱠᱟ ᱞᱮᱠᱟ ᱵᱷᱟᱵᱽᱛᱮ ᱩᱱᱤ ᱠᱟᱹᱢᱤᱭᱟ᱾ ᱛᱟᱦᱚᱞᱮ ᱥᱟᱶᱛᱟ ᱥᱚᱢᱟᱡᱽ ᱱᱤᱭᱮ ᱠᱟᱹᱢᱤ ᱫᱚ ᱞᱟᱹᱠᱛᱤ ᱜᱮ ᱢᱮᱱᱟᱜᱼᱟ, ᱠᱤᱱᱛᱩ ᱟᱭᱟᱜ ᱯᱷᱤᱭᱩᱪᱟᱨ ᱵᱮᱱᱟᱣ ᱛᱮᱜᱮ ᱦᱤᱢᱥᱤᱢ ᱨᱮ ᱢᱮᱱᱟᱭᱟ᱾ ᱦᱚᱭᱛᱳ ᱢᱤᱫ ᱫᱤᱱ ᱦᱤᱞᱳᱜ ᱟᱵᱚ ᱥᱟᱶᱛᱟ ᱥᱚᱢᱟᱡᱽ ᱱᱤᱭᱮ ᱦᱚᱸ ᱠᱟᱹᱢᱤᱭᱟᱭ, ᱱᱚᱣᱟ ᱵᱚᱱ ᱟᱥᱚᱜᱼᱟ᱾ ᱟᱨ ᱵᱟᱭ ᱠᱟᱹᱢᱤ ᱠᱷᱟᱱ ᱪᱮᱫ ᱵᱚᱱ ᱪᱤᱠᱟᱹ ᱫᱟᱲᱮᱭᱟᱜᱼᱟ? ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱚᱜᱼᱟ, ᱦᱮᱸ ᱥᱮ? ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ᱾ ᱟᱨ ᱪᱚᱞᱚ ᱛᱟᱦᱚᱞᱮ ᱥᱟᱱᱟᱢ ᱦᱚᱲ ᱥᱟᱞᱟᱜ ᱜᱚᱰ ᱡᱚᱦᱟᱨ᱾